ᱡᱮ ᱫᱤᱯᱟᱧᱡᱚᱞᱤ ᱢᱟᱹᱭᱮ ᱥᱮᱨᱮᱧᱮᱜᱼᱟᱭ, ᱟᱫᱚ ᱠᱚᱢᱤᱴᱤ ᱨᱮᱱ, ᱦᱚᱸᱜᱼᱚᱭ ᱡᱮ ᱡᱚᱦᱟᱨ ᱡᱚᱝᱜᱚᱞ ᱢᱚᱦᱚᱞ ᱠᱞᱟᱵᱽ ᱨᱮᱱ ᱠᱚᱢᱤᱴᱤ ᱨᱮᱱ ᱵᱟᱹᱦᱩᱲᱤᱭᱟᱹ ᱠᱚ, ᱟᱯᱮᱭᱟᱜ ᱦᱚᱸᱛᱚ ᱟᱥᱟ ᱢᱚᱱᱮ ᱵᱟᱥᱟᱣ ᱟᱠᱟᱱᱟ ᱮᱱᱮᱡ ᱞᱟᱹᱜᱤᱫ ᱛᱮ, ᱟᱯᱮᱭᱟᱜ ᱢᱚᱱᱮ ᱠᱚ ᱛᱚ ᱟᱥᱟ ᱟᱠᱟᱱᱟ, ᱵᱟᱥᱟᱣ ᱟᱠᱟᱱᱟ ᱥᱮᱨᱮᱧ ᱮᱱᱮᱡ ᱞᱟᱹᱜᱤᱫ ᱛᱮ᱾ ᱛᱚᱵᱮ ᱡᱩᱫᱤ ᱮᱱᱮᱡ ᱵᱩᱡᱷᱟᱹᱣ ᱯᱮ ᱠᱷᱟᱱ, ᱫᱮᱞᱟ ᱱᱤᱛᱚᱜ ᱫᱤᱯᱟᱧᱡᱚᱞᱤ ᱥᱮᱨᱮᱧᱮᱜᱼᱟᱭ, ᱦᱮᱡ ᱜᱚᱫᱚᱜ ᱛᱟᱵᱚᱱ ᱯᱮ ᱵᱟᱹᱦᱩᱲᱤᱭᱟᱹ ᱠᱚ᱾ ᱦᱳᱭ, ᱤᱧ ᱫᱚ ᱵᱟᱹᱦᱩᱲᱤᱭᱟᱹ ᱠᱚᱧ ᱢᱮᱱ ᱠᱟᱫᱟ, ᱰᱟᱺᱜᱩᱣᱟᱹ ᱠᱚᱲᱟ ᱠᱚᱫᱚ ᱵᱟᱝ᱾ ᱤᱧ ᱫᱚ ᱵᱟᱹᱦᱩᱲᱤᱭᱟᱹ ᱦᱤᱡᱩᱜ ᱤᱧ ᱢᱮᱛᱟ ᱠᱚᱣᱟ ᱱᱤᱭᱟᱹ ᱥᱴᱮᱡᱽ ᱪᱮᱛᱟᱱ ᱨᱮ᱾ ᱰᱟᱺᱜᱩᱣᱟᱹ ᱠᱚᱲᱟ ᱫᱚ ᱵᱟᱹᱧ ᱞᱟᱹᱭ ᱠᱟᱫᱟ, ᱡᱚᱠᱷᱚᱱ ᱰᱟᱺᱜᱩᱣᱟᱹ ᱠᱚᱲᱟᱧ ᱞᱟᱹᱭᱟ, ᱰᱟᱺᱜᱩᱣᱟᱹ ᱠᱚᱲᱟ ᱠᱚ ᱦᱤᱡᱩᱜᱼᱟ, ᱡᱚᱠᱷᱚᱱ ᱰᱟᱺᱜᱩᱣᱟᱹ ᱠᱩᱲᱤ ᱞᱟᱹᱭᱟ, ᱰᱟᱺᱜᱩᱣᱟᱹ ᱠᱩᱲᱤ ᱠᱚ ᱦᱤᱡᱩᱜᱼᱟ᱾ ᱦᱳᱭ, ᱱᱤᱛᱚᱜ ᱫᱚ ᱮᱠᱮᱱ ᱵᱟᱹᱦᱩᱲᱤᱭᱟᱹ ᱦᱤᱡᱩᱜ ᱯᱮ ᱫᱮᱞᱟ᱾ ᱦᱮᱸ, ᱨᱚᱢᱡᱚᱱ ᱫᱤᱯᱟᱧᱡᱚᱞᱤ ᱛᱤᱸᱜᱩ ᱠᱟᱱᱟ, ᱵᱟᱠᱷᱟᱱ ᱮᱠᱞᱟᱜ ᱠᱟᱱᱟᱭ᱾ ᱥᱮᱛᱟ ᱞᱮᱠᱟ ᱠᱷᱩᱜ ᱧᱟᱢ ᱟᱠᱟᱫᱮᱭᱟ ᱱᱩᱭ᱾ ᱦᱮᱸ, ᱪᱚᱞᱚ, ᱪᱚᱞᱚ, ᱦᱩᱭ ᱦᱚᱪᱚ᱾